ᱰᱟᱹᱱ ᱪᱮᱫᱟᱜ ᱠᱚ ᱵᱮᱱᱟᱜ ᱠᱟᱱᱟ? ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱛᱤᱦᱤᱧᱟᱜ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱱᱚᱰᱮ ᱡᱟᱦᱟᱸ ᱥᱠᱨᱤᱱ ᱨᱮᱯᱮ ᱧᱮᱞ ᱧᱟᱢᱮᱫ ᱠᱚ, ᱱᱩᱠᱩ ᱫᱚ ᱠᱟᱱᱟ ᱠᱚ ᱰᱟᱹᱱ᱾ ᱥᱟᱦᱮᱵᱽᱜᱚᱸᱡᱽ ᱨᱮᱱᱟᱜ ᱢᱟᱢᱞᱟ ᱠᱟᱱᱟ, ᱯᱩᱨᱟᱹ ᱢᱟᱢᱞᱟ ᱠᱚᱢᱯᱞᱤᱴ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱟᱱᱛᱟᱞ ᱥᱚᱢᱟᱡᱽ ᱨᱮ ᱰᱟᱹᱱ ᱢᱮᱱᱟᱜ ᱠᱚᱣᱟ ᱥᱮ ᱵᱟᱝ, ᱟᱨ ᱢᱮᱱᱟᱜ ᱠᱚ ᱠᱷᱟᱱ ᱥᱟᱱᱛᱟᱞ ᱥᱚᱢᱟᱡᱽ ᱨᱮᱜᱮ ᱪᱮᱫᱟᱜ? ᱡᱚᱛᱚᱣᱟᱜ ᱠᱚᱢᱯᱞᱤᱴ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱢᱳᱦᱚᱱ ᱢᱩᱨᱢᱩ ᱧᱩᱛᱩᱢ ᱠᱟᱛᱮ ᱥᱟᱦᱮᱵᱽᱜᱚᱸᱡᱽ ᱨᱮᱱ ᱢᱤᱫᱴᱮᱡ ᱦᱚᱲ ᱢᱮᱱᱟᱭᱟ, ᱡᱟᱦᱟᱸ ᱫᱚ ᱫᱚᱠᱟᱱ ᱠᱷᱚᱱᱮ ᱦᱤᱡᱩᱜ ᱠᱟᱱ ᱛᱟᱦᱮᱱᱟ, ᱞᱟᱜᱽᱵᱷᱟᱜᱽ 8:30 ᱵᱟᱡᱮ ᱨᱮᱱᱟᱜ ᱵᱟᱛ ᱠᱟᱱᱟ ᱧᱤᱫᱟᱹ᱾ ᱟᱯ ᱡᱟᱵ ᱦᱤᱡᱩᱜ ᱠᱟᱱ ᱛᱟᱦᱮᱱᱟ, ᱛᱚ ᱦᱤᱡᱩᱜ ᱴᱟᱭᱤᱢ ᱨᱮᱜᱮ ᱢᱤᱫᱴᱮᱡ ᱵᱟᱲᱠᱤ ᱢᱩᱨᱢᱩ ᱧᱩᱛᱩᱢ ᱠᱟᱛᱮ ᱢᱤᱫᱴᱮᱡ ᱞᱮᱰᱤᱡᱽ ᱢᱮᱱᱟᱭᱟ, ᱡᱟᱦᱟᱸ ᱱᱚᱰᱮ ᱯᱮ ᱧᱮᱞ ᱧᱟᱢᱮ ᱠᱟᱱᱟ᱾ ᱱᱩᱭ ᱟᱨ ᱱᱚᱰᱮ ᱡᱟᱦᱟᱸ ᱛᱤᱱᱟᱹᱜ ᱦᱚᱲ ᱯᱮ ᱧᱮᱞ ᱧᱟᱢᱮ ᱠᱟᱱᱟ, ᱱᱩᱠᱩ ᱵᱟᱦᱨᱮ ᱥᱮ ᱵᱟᱲᱜᱮ ᱞᱟᱛᱟᱨ ᱥᱮᱫ ᱠᱚ ᱯᱩᱡᱟᱹ ᱯᱟᱴ ᱮᱫ ᱛᱟᱦᱮᱱᱟ᱾ ᱛᱚ ᱱᱩᱭ ᱢᱳᱦᱚᱱ ᱢᱩᱨᱢᱩ ᱦᱚᱸᱠᱚ ᱦᱚᱦᱚ ᱟᱫᱮᱭᱟ ᱟᱨ ᱚᱸᱰᱮ ᱤᱫᱤ ᱠᱟᱛᱮ ᱱᱚᱣᱟ ᱩᱵ ᱠᱚ ᱜᱮᱫ ᱠᱮᱫ ᱛᱟᱭᱟ, ᱠᱟᱴ ᱠᱮᱫ ᱛᱟᱭᱟ ᱠᱚ ᱩᱵ᱾ ᱩᱥᱠᱮ ᱵᱟᱫ ᱡᱟᱵ ᱩᱱᱤ ᱫᱚ ᱠᱩᱪ ᱟᱞᱟᱜᱽ ᱵᱚᱛᱚᱨᱮ ᱵᱩᱡᱷᱟᱹᱣ ᱠᱮᱫᱟ, ᱛᱚ ᱵᱚᱛᱚᱨ ᱵᱩᱡᱷᱟᱹᱣ ᱠᱟᱛᱮ ᱵᱟᱫ ᱮ ᱜᱩᱞ ᱠᱮᱫᱟ ᱟᱨ ᱟᱭᱢᱟ ᱟᱛᱳ ᱦᱚᱲ ᱠᱚ ᱡᱟᱢᱟᱭᱮᱱᱟ᱾ ᱟᱨ ᱡᱟᱢᱟ ᱠᱟᱛᱮ ᱵᱟᱫ ᱩᱱᱠᱩ ᱡᱟᱦᱟᱸ ᱛᱤᱱᱟᱹᱜ ᱠᱚ ᱯᱩᱡᱟᱹ ᱯᱟᱴ ᱮᱫ ᱛᱟᱦᱮᱱ, ᱩᱱᱠᱩ ᱫᱚ ᱵᱚᱦᱩᱛ ᱡᱟᱫᱟ ᱠᱚ ᱫᱟᱞ ᱠᱮᱫ ᱠᱚᱣᱟ᱾ ᱟᱨ ᱵᱚᱦᱩᱛ ᱡᱟᱫᱟ ᱠᱚ ᱫᱟᱞ ᱠᱮᱫ ᱠᱚᱣᱟ᱾ ᱟᱨ ᱵᱚᱦᱩᱛ ᱡᱟᱫᱟ ᱫᱟᱞ ᱠᱟᱛᱮ ᱵᱟᱫ ᱩᱱᱠᱩ ᱫᱚ ᱰᱟᱹᱱ ᱠᱚ ᱜᱷᱳᱥᱤᱛ ᱠᱮᱫ ᱠᱚᱣᱟ, ᱡᱮᱭᱥᱮ ᱱᱚᱰᱮ ᱟᱯᱮ ᱯᱮ ᱧᱮᱞ ᱧᱟᱢ ᱫᱟᱲᱮᱭᱟᱜ ᱠᱟᱱᱟ ᱥᱠᱨᱤᱱ ᱨᱮ᱾ ᱞᱮᱠᱤᱱ ᱡᱟᱵ ᱢᱟᱢᱞᱟ ᱨᱮᱱᱟᱜ ᱵᱚᱦᱩᱛ ᱟᱪᱪᱷᱟ ᱛᱮ ᱡᱟᱸᱪ ᱦᱩᱭᱱᱟ, ᱛᱚ ᱠᱩᱪ ᱢᱟᱢᱞᱟ ᱜᱮ ᱟᱞᱟᱜᱽ ᱦᱮᱡ ᱮᱱᱟ᱾ ᱞᱟᱦᱟ ᱫᱚ ᱠᱟᱛᱷᱟ ᱛᱟᱦᱮᱸ ᱠᱟᱱᱟ ᱠᱤ ᱰᱟᱹᱱ ᱵᱷᱩᱛ ᱠᱟᱱᱟ ᱠᱚ ᱱᱩᱠᱩ ᱫᱚ, ᱚᱱᱠᱟ ᱠᱚ ᱢᱮᱱᱮᱫ ᱛᱟᱦᱮᱱᱟ᱾ ᱞᱮᱠᱤᱱ ᱡᱟᱵ ᱯᱩᱨᱟᱹ ᱡᱟᱸᱪ ᱦᱩᱭᱱᱟ, ᱯᱩᱨᱟᱹ ᱮᱱᱟᱞᱟᱭᱥᱤᱥ ᱦᱩᱭᱱᱟ ᱱᱚᱣᱟ ᱠᱮᱥ ᱨᱮᱱᱟᱜ, ᱛᱟᱵ ᱯᱟᱛᱟ ᱪᱟᱞᱟᱣᱱᱟ ᱠᱤ ᱡᱟᱦᱟᱸᱭ ᱱᱩᱭ ᱢᱳᱦᱚᱱ ᱢᱩᱨᱢᱩ ᱧᱩᱛᱩᱢ ᱠᱟᱛᱮ ᱱᱩᱭ ᱦᱚᱲ ᱢᱮᱱᱟᱭᱟ, ᱱᱩᱭ ᱟᱨ ᱵᱟᱲᱠᱤ ᱢᱩᱨᱢᱩ ᱡᱟᱦᱟᱸᱭ ᱫᱚ ᱵᱟᱱᱟᱨ ᱢᱤᱫ ᱠᱟᱥᱴ ᱠᱟᱱ ᱛᱟᱹᱠᱤᱱᱟ, ᱛᱚ ᱱᱩᱠᱤᱱ ᱵᱤᱪ ᱨᱮ ᱫᱩᱞᱟᱹᱲ ᱥᱟᱹᱜᱟᱹᱭ ᱪᱟᱞᱟᱜ ᱠᱟᱱ ᱛᱟᱦᱮᱱᱟ᱾ ᱟᱨ ᱱᱩᱠᱤᱱᱟᱜ ᱵᱟᱯᱞᱟ ᱵᱟᱝ ᱦᱩᱭ ᱫᱟᱲᱮᱭᱟᱜᱼᱟ, ᱪᱮᱫᱟᱜ ᱥᱮ ᱱᱩᱠᱤᱱ ᱫᱚᱠᱤᱱ ᱢᱤᱫ ᱠᱟᱥᱴ ᱨᱮᱱ ᱠᱤᱱ ᱛᱟᱦᱮᱸ ᱞᱮᱱᱟ᱾ ᱟᱨ ᱱᱩᱭ ᱵᱟᱲᱠᱤ ᱢᱩᱨᱢᱩ ᱫᱚ ᱚᱠᱚᱭ ᱠᱟᱱᱟᱭ? ᱛᱚ ᱩᱱᱤ ᱫᱚ ᱛᱟᱞᱚ ᱴᱩᱰᱩ ᱨᱮᱱ, ᱢᱚᱛᱞᱚᱵ, ᱣᱟᱭᱤᱯᱷ ᱠᱟᱱᱟᱭ, ᱡᱟᱦᱟᱸ ᱛᱤᱱᱟᱹᱜ ᱤᱧᱟᱹᱜ ᱡᱟᱱᱠᱟᱨᱤ ᱧᱟᱢ ᱠᱟᱜ ᱚᱱᱟ ᱦᱤᱥᱟᱹᱵ ᱛᱮ᱾ ᱛᱚ ᱡᱟᱵ ᱯᱟᱛᱟ ᱪᱟᱞᱟᱣ ᱮᱱᱟ ᱠᱤ ᱱᱩᱠᱤᱱ ᱵᱟᱱᱟᱨ ᱵᱤᱪ ᱨᱮ ᱫᱩᱞᱟᱹᱲ ᱥᱟᱹᱜᱟᱹᱭ ᱪᱟᱞᱟᱜ ᱠᱟᱱ ᱛᱟᱦᱮᱱᱟ ᱟᱨ ᱱᱩᱠᱤᱱ ᱵᱟᱱᱟᱨ ᱢᱤᱫ ᱴᱟᱭᱴᱮᱞ ᱦᱤᱥᱟᱹᱵ ᱛᱮ ᱱᱩᱠᱤᱱᱟᱜ ᱵᱟᱯᱞᱟ ᱵᱟᱝ ᱦᱩᱭ ᱫᱟᱲᱮᱭᱟᱜ ᱠᱟᱱ ᱛᱟᱦᱮᱱᱟ, ᱟᱨ ᱚᱱᱟ ᱠᱷᱚᱱ ᱪᱷᱩᱴᱠᱟᱨᱟ ᱞᱟᱹᱜᱤᱫ ᱜᱮ ᱥᱟᱭᱮᱫ ᱵᱟᱦᱨᱮ ᱥᱮᱫ ᱨᱮᱠᱚ ᱯᱩᱡᱟ ᱯᱟᱴ ᱮᱫ ᱛᱟᱦᱮᱱᱟ᱾ ᱛᱚ ᱢᱟᱢᱞᱟ ᱱᱚᱣᱟ ᱛᱟᱦᱮᱸ ᱠᱟᱱᱟ, ᱟᱨ ᱦᱚᱲ ᱫᱚᱠᱚ ᱢᱮᱱᱫᱟ ᱠᱤ ᱰᱟᱹᱱ ᱵᱷᱩᱛ ᱨᱮᱱᱟᱜ ᱢᱟᱢᱞᱟ ᱛᱟᱦᱮᱸ ᱠᱟᱱᱟ, ᱵᱟᱠᱤ ᱱᱚᱝᱠᱟ ᱫᱚ ᱠᱳᱭ ᱢᱟᱢᱞᱟ ᱵᱟᱹᱱᱩᱜᱼᱟ᱾ ᱵᱚᱦᱩᱛ ᱟᱪᱪᱷᱟ ᱛᱮ ᱡᱟᱸᱪ ᱦᱩᱭᱱᱟ ᱱᱚᱣᱟ ᱢᱟᱢᱞᱟ ᱨᱮᱱᱟᱜ, ᱟᱨ ᱚᱱᱟ ᱠᱟᱛᱮ ᱵᱟᱫ ᱯᱷᱟᱭᱱᱟᱞᱤ ᱱᱚᱣᱟ ᱨᱤᱡᱟᱞᱴ ᱧᱟᱢ ᱠᱟᱱᱟ᱾ ᱛᱚ ᱜᱟᱭᱤᱡ, ᱟᱯᱮ ᱠᱚᱢᱮᱱᱴ ᱨᱮᱯᱮ ᱞᱟᱹᱭ ᱛᱟᱵᱚᱱᱟ ᱠᱤ ᱟᱵᱚᱣᱟᱜ ᱥᱟᱱᱛᱟᱞ ᱥᱚᱢᱟᱡᱽ ᱨᱮ ᱰᱟᱹᱱ ᱪᱮᱫᱟᱜ ᱠᱚ ᱛᱟᱦᱮᱱ ᱠᱟᱱᱟ, ᱟᱨ ᱥᱟᱱᱛᱟᱞ ᱥᱚᱢᱟᱡᱽ ᱨᱮᱜᱮ ᱪᱮᱫᱟᱜ, ᱟᱨ ᱥᱟᱱᱛᱟᱞ ᱥᱚᱢᱟᱡᱽ ᱨᱮᱱ ᱥᱟᱱᱟᱢ ᱠᱷᱚᱱ ᱡᱟᱫᱟ ᱩᱱᱠᱩ ᱨᱮᱸᱜᱮᱡ ᱦᱚᱲ, ᱡᱟᱦᱟᱸᱭ ᱴᱷᱮᱱ ᱵᱟᱨ ᱴᱟᱭᱤᱢ ᱨᱮᱱᱟᱜ ᱡᱚᱢ ᱧᱩ ᱨᱮᱱᱟᱜ, ᱢᱚᱛᱞᱚᱵ, ᱡᱩᱴᱟᱹᱣ ᱨᱮᱱᱟᱜ ᱫᱟᱲᱮ ᱵᱟᱹᱱᱩᱜ ᱛᱟᱠᱚᱣᱟ, ᱩᱱᱠᱩ ᱜᱮ ᱰᱟᱹᱱ ᱪᱮᱫᱟᱜ ᱠᱚ ᱵᱟᱱᱟᱜ ᱠᱟᱱᱟ? ᱠᱚᱢᱮᱱᱴ ᱥᱮᱠᱥᱚᱱ ᱨᱮ ᱵᱚᱦᱩᱛ ᱥᱴᱨᱚᱝ ᱥᱟᱣᱟᱞ ᱠᱟᱱᱟ, ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱛᱚ ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱦᱤᱡᱩᱜ ᱠᱟᱱ ᱟᱨ ᱢᱤᱫᱴᱮᱡ ᱟᱯᱠᱟᱢᱤᱝ ᱵᱷᱤᱰᱤᱭᱳ ᱨᱮᱵᱚᱱ ᱧᱟᱯᱟᱢ ᱠᱟᱱᱟ ᱟᱨ ᱢᱤᱫᱴᱮᱡ ᱡᱚᱵᱚᱨᱡᱚᱥᱛ ᱵᱷᱤᱰᱤᱭᱳ ᱨᱮ᱾ ᱢᱟ ᱮᱱᱠᱷᱟᱱ ᱪᱮᱱᱮᱞ ᱨᱮᱯᱮ ᱱᱟᱭᱟ ᱜᱮᱭᱟ, ᱥᱟᱵᱥᱠᱨᱟᱭᱤᱵ ᱟᱞᱚ ᱯᱮ ᱦᱤᱲᱤᱧᱟ ᱟᱨ ᱵᱮᱞ ᱟᱭᱠᱚᱱ ᱠᱚᱦᱚᱸ ᱡᱟᱹᱨᱩᱲ ᱯᱮ ᱫᱟᱵᱟᱣ ᱠᱟᱜᱼᱟ, ᱡᱟᱦᱟᱸ ᱛᱤᱱᱟᱹᱜ ᱱᱳᱴᱤᱯᱷᱤᱠᱮᱥᱚᱱ ᱦᱤᱡᱩᱜᱼᱟ ᱥᱟᱱᱟᱢ ᱠᱷᱚᱱ ᱞᱟᱦᱟᱨᱮ ᱟᱯᱮ ᱯᱮ ᱧᱟᱢᱟ᱾ ᱛᱚ ᱢᱟ thank U ᱟᱨ ᱟᱹᱰᱤ ᱟᱹᱰᱤ ᱥᱟᱨᱦᱟᱣ᱾